12 ᱵᱚᱪᱷᱚᱨ ᱨᱮᱱ ᱠᱩᱲᱤ ᱜᱤᱫᱽᱨᱟᱹ ᱥᱟᱶ ᱟᱹᱰᱤ ᱢᱟᱨᱟᱝ ᱱᱟᱦᱟᱪᱟᱨ ᱦᱩᱭᱱᱟ, ᱡᱟᱦᱟᱸ ᱫᱚ ᱜᱮᱝ ᱨᱮᱯ ᱠᱮ ᱥᱟᱛ ᱠᱚ ᱨᱮᱯ ᱠᱮᱫᱮᱭᱟ᱾ ᱜᱟᱛᱮ ᱠᱚ, ᱟᱯᱮ ᱯᱮ ᱵᱟᱲᱟᱭᱟ ᱠᱤ ᱱᱮᱛᱟᱨ ᱥᱚᱨᱦᱟᱭ ᱦᱩᱭᱩᱜ ᱛᱮᱜᱮ ᱢᱮᱱᱟᱜᱼᱟ, ᱟᱨ ᱚᱱᱠᱟ ᱜᱮ ᱵᱟᱝᱜᱟᱞ ᱫᱤᱥᱚᱢ ᱯᱚᱱᱚᱛ ᱨᱮ, ᱡᱟᱦᱟᱸ ᱫᱚ ᱟᱹᱫᱤᱵᱟᱹᱥᱤ ᱴᱚᱞᱟ ᱨᱮ ᱟᱹᱰᱤ ᱢᱟᱨᱟᱝ ᱟᱛᱳ ᱠᱟᱱᱟ, ᱟᱛᱳ ᱧᱩᱛᱩᱢ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱟᱛᱳ ᱨᱮ ᱥᱚᱨᱦᱟᱭ ᱮᱱᱮᱡ ᱦᱩᱭᱩᱜ ᱠᱟᱱ ᱛᱟᱦᱮᱸᱜᱼᱟ᱾ ᱛᱚ ᱚᱱᱟ ᱧᱤᱫᱟᱹ ᱜᱮ, ᱩᱱ ᱦᱤᱞᱳᱜ ᱧᱤᱫᱟᱹ ᱜᱮ ᱩᱱᱤ ᱠᱩᱲᱤ ᱜᱤᱫᱽᱨᱟᱹ ᱜᱟᱭᱮᱵ ᱠᱟᱛᱮ ᱤᱴᱟᱹ ᱵᱷᱟᱴᱟ ᱨᱮ ᱤᱫᱤ ᱠᱟᱛᱮ ᱩᱱᱤᱭᱟᱜ ᱵᱚᱦᱚᱜ ᱛᱤᱧ ᱛᱤᱧ ᱛᱮᱠᱚ ᱛᱮᱜᱮᱱ ᱮᱲᱮ ᱟᱠᱟᱫ ᱛᱟᱭᱟ, ᱟᱨ ᱛᱮᱜᱮᱱ ᱮᱲᱮ ᱠᱟᱛᱮ ᱯᱩᱨᱟᱹ ᱠᱚ ᱜᱮᱡᱮᱨ ᱪᱟᱵᱟ ᱟᱠᱟᱫ ᱛᱟᱭᱟ, ᱟᱨ ᱠᱤᱪᱨᱤᱡ ᱨᱮᱱᱟᱜ ᱦᱚᱲᱢᱚ ᱢᱤᱫᱴᱮᱡ ᱦᱚᱸ ᱵᱟᱹᱱᱩᱜ ᱛᱟᱭᱟ᱾ ᱵᱟᱝ ᱫᱚ ᱵᱮᱥ ᱛᱮ ABCD ᱚᱞᱚᱜ ᱯᱟᱲᱦᱟᱜ ᱵᱟᱲᱟᱭᱟ, ᱵᱟᱝ ᱫᱚ ᱫᱩᱞᱟᱹᱲ ᱫᱩᱯᱞᱟᱹᱲ ᱪᱮᱫ ᱠᱚ ᱢᱮᱛᱟᱜᱼᱟ, ᱵᱟᱝ ᱫᱚ ᱩᱱᱤᱭᱟᱜ ᱫᱤᱢᱟᱜᱽ ᱨᱮ ᱱᱤᱭᱟᱹ ᱥᱚᱢᱟᱡᱽ ᱨᱮ ᱪᱮᱫ ᱪᱤᱠᱟᱹᱜ ᱠᱟᱱᱟ, ᱵᱟᱝ ᱫᱚ ᱜᱟᱛᱮ ᱠᱚ ᱚᱱᱮ ᱠᱚ ᱚᱱᱟ 12 ᱵᱚᱪᱷᱚᱨ ᱨᱮᱱ ᱜᱤᱫᱽᱨᱟᱹ ᱠᱚᱱ ᱥᱟ ᱵᱷᱟᱨᱤ ᱫᱤᱢᱟᱜᱽ ᱦᱮᱡ ᱟᱠᱟᱱᱟ, ᱠᱚᱱ ᱥᱟ ᱵᱷᱟᱨᱤ ᱩᱱᱤ ᱜᱮᱭᱟᱱ ᱛᱟᱦᱮᱱ ᱠᱟᱱ ᱛᱟᱭᱟ, ᱟᱨ ᱵᱟᱝ ᱫᱚ ᱚᱠᱚᱭ ᱥᱟᱛᱮ ᱫᱩᱞᱟᱹᱲ ᱫᱚ, ᱵᱟᱝ ᱫᱚ ᱩᱱᱤ ᱴᱷᱮᱱ ᱢᱳᱵᱟᱭᱤᱞ ᱛᱟᱦᱮᱸ ᱞᱮᱱᱟ, ᱵᱟᱝ ᱫᱚ ᱩᱱᱤ ᱴᱷᱮᱱ ᱪᱮᱫ ᱛᱟᱦᱮᱸ ᱞᱮᱱᱟ᱾ ᱞᱮᱠᱤᱱ ᱱᱤᱭᱟᱹ ᱜᱷᱚᱴᱚᱱᱟ ᱟᱹᱠᱷᱤᱨ ᱩᱱᱤ ᱥᱟᱶᱛᱮ ᱪᱮᱫ ᱞᱮᱠᱟ ᱜᱷᱚᱴᱚᱱᱟ ᱟᱨ ᱱᱤᱭᱟᱹ ᱜᱮᱝ ᱨᱮᱯ ᱟᱹᱠᱷᱤᱨ ᱩᱱᱤ ᱥᱟᱶᱛᱮ ᱪᱮᱫ ᱞᱮᱠᱟ ᱦᱩᱭᱱᱟ? ᱟᱹᱰᱤ ᱫᱩᱠ ᱵᱟᱞᱟ ᱠᱷᱚᱵᱚᱨ ᱠᱟᱱᱟ ᱜᱟᱛᱮ ᱠᱚ, ᱪᱮᱫ ᱤᱧ ᱞᱟᱹᱭ ᱯᱮᱭᱟ, ᱟᱵᱚ ᱟᱹᱫᱤᱵᱟᱹᱥᱤ ᱩᱯᱚᱨ ᱨᱮ ᱤᱱᱟᱹᱜ ᱱᱟᱦᱟᱪᱟᱨ ᱟᱹᱠᱷᱤᱨ ᱪᱮᱫᱟᱜ ᱦᱩᱭᱩᱜ ᱠᱟᱱᱟ ᱟᱨ ᱟᱹᱵᱷᱤ ᱛᱟᱠ ᱟᱵᱚ ᱪᱮᱫᱟᱜ ᱵᱟᱵᱚᱱ ᱮᱠᱛᱟᱣ ᱠᱟᱱᱟ? ᱛᱚ ᱫᱮᱞᱟ ᱥᱮ ᱨᱤᱯᱳᱨᱴ ᱟᱸᱡᱚᱢ ᱯᱮ, ᱟᱹᱠᱷᱤᱨ ᱱᱤᱭᱟᱹ ᱜᱷᱚᱴᱚᱱᱟ ᱪᱮᱫ ᱞᱮᱠᱟᱛᱮ ᱜᱷᱚᱴᱟᱣ ᱞᱮᱱᱟ᱾ ᱥᱚᱦᱨᱟᱭ ᱮᱱᱮᱡ ᱟᱠᱷᱲᱟ ᱠᱷᱚᱱ ᱢᱤᱫ ᱠᱩᱲᱤ ᱜᱤᱫᱽᱨᱟᱹᱭ ᱟᱫ ᱮᱱᱟ᱾ ᱚᱱᱟ ᱛᱟᱭᱚᱢ ᱜᱚᱡ ᱦᱚᱲᱢᱚ ᱠᱚ ᱧᱟᱢ ᱠᱮᱫᱟ ᱢᱤᱫ ᱵᱚᱱᱫᱚ ᱟᱠᱟᱱ ᱤᱴᱟᱹ ᱵᱷᱟᱴᱟ ᱨᱮ᱾ ᱯᱚᱪᱷᱤᱢ ᱵᱟᱝᱜᱟᱞ ᱢᱟᱞᱫᱟ ᱡᱮᱞᱟ ᱳᱞᱰ ᱢᱟᱞᱫᱟ ᱛᱷᱟᱱᱟ ᱵᱤᱥᱩᱱᱯᱩᱨ ᱟᱛᱳ ᱨᱮᱭᱟᱜ ᱜᱷᱚᱴᱚᱱᱟ ᱠᱟᱱᱟ᱾ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ᱾ 12 ᱵᱚᱪᱷᱚᱨ ᱵᱚᱭᱚᱥ ᱛᱟᱭ, ᱟᱭᱟᱜ ᱦᱚᱲᱢᱚ ᱨᱮ ᱧᱮᱞ ᱠᱟᱛᱮ ᱵᱩᱡᱷᱟᱹᱜ ᱠᱟᱱᱟ ᱱᱩᱭ ᱫᱚᱠᱚ ᱨᱮᱯ ᱟᱠᱟᱫᱮᱭᱟ᱾ ᱪᱮᱫᱟᱜ ᱥᱮ ᱩᱱᱤᱭᱟᱜ ᱜᱚᱡ ᱦᱚᱲᱢᱚ ᱨᱮ ᱪᱮᱫ ᱠᱚᱫᱚ ᱵᱟᱝ ᱛᱟᱦᱮᱸ ᱠᱟᱱᱟ᱾ ᱥᱟᱶᱛᱮ ᱵᱚᱦᱚᱜ ᱠᱚ ᱠᱩᱴᱟᱹᱢ ᱞᱟᱹᱦᱩᱫ ᱠᱟᱛᱮ ᱱᱚᱣᱟ ᱤᱴᱟᱹ ᱛᱮ ᱡᱟᱦᱟᱸ ᱧᱮᱞᱚᱜ ᱠᱟᱱᱟ, ᱚᱱᱟᱛᱮ ᱵᱩᱡᱷᱟᱹᱜ ᱠᱟᱱᱟ ᱟᱠᱚ ᱚᱲᱟᱜ ᱨᱮᱱ ᱦᱚᱲᱟᱜ ᱢᱮᱱ, ᱡᱟᱦᱟᱸᱭ ᱜᱮᱠᱚ ᱜᱚᱡ ᱟᱠᱟᱫᱮ ᱥᱟᱵ ᱠᱟᱛᱮ ᱩᱱᱠᱩ ᱡᱮᱱᱚ ᱯᱷᱟᱹᱥᱤ ᱠᱚ ᱧᱟᱢ ᱢᱟ᱾ ᱛᱚᱵᱮ ᱯᱩᱞᱤᱥ ᱦᱚᱸ ᱛᱚᱫᱚᱱᱛᱚ ᱨᱮᱠᱚ ᱮᱦᱚᱵ ᱟᱠᱟᱱᱟ᱾ ᱱᱤᱛ ᱫᱷᱟᱹᱨᱤᱡ ᱛᱮ ᱯᱮᱭᱟ ᱠᱩᱲᱤ ᱟᱨ ᱵᱟᱨᱭᱟ ᱠᱚᱲᱟ ᱛᱷᱟᱱᱟ ᱨᱮᱠᱚ ᱤᱫᱤ ᱠᱟᱛᱮ ᱠᱚ ᱟᱴᱠᱟᱣ ᱟᱠᱟᱫ ᱠᱚᱣᱟ᱾ ᱩᱱᱠᱩ ᱠᱚ ᱠᱩᱞᱤᱭᱮᱫ ᱠᱚᱣᱟ᱾ ᱟᱪᱪᱷᱟ, ᱱᱚᱰᱮ ᱡᱟᱦᱟᱸ ᱱᱩᱭ ᱢᱟᱹᱭ ᱜᱤᱫᱽᱨᱟᱹ ᱠᱚ ᱢᱟᱱᱮ ᱱᱚᱝᱠᱟ ᱱᱟᱦᱟᱪᱟᱨ ᱦᱩᱭ ᱠᱟᱱᱟ, ᱱᱚᱣᱟ ᱫᱚ ᱚᱠᱟ ᱞᱮᱠᱟ ᱨᱮ ᱢᱟᱱᱮ ᱱᱚᱣᱟ ᱜᱷᱚᱴᱚᱱᱟ ᱫᱚ ᱦᱩᱭ ᱠᱟᱱᱟ? ᱪᱮᱫ ᱯᱮ ᱵᱟᱰᱟᱭᱟ? ᱟᱞᱮ ᱫᱚᱞᱮ ᱵᱟᱰᱟᱭᱟ ᱱᱤᱭᱟᱹ ᱜᱮ, ᱟᱞᱮ ᱠᱚ ᱠᱩᱲᱤ ᱦᱚᱲ ᱠᱚ ᱥᱚᱨᱦᱟᱭ ᱞᱮ ᱞᱟᱹᱭ ᱠᱟᱜ ᱠᱚᱣᱟ, ᱥᱚᱨᱦᱟᱭ ᱞᱟᱹᱭ ᱦᱚᱞᱟ ᱪᱟᱞᱟᱜ ᱨᱮᱱᱟᱜ ᱠᱟᱛᱷᱟ, ᱦᱚᱞᱟ ᱪᱟᱞᱟᱜ ᱨᱮᱱᱟᱜ ᱠᱟᱛᱷᱟ, ᱥᱟᱨᱟᱫᱤᱱ ᱢᱟᱱᱞᱮ ᱠᱚᱭᱚᱜ ᱠᱮᱫᱟ, ᱵᱟᱠᱚ ᱥᱮᱴᱮᱨ ᱞᱮᱱᱟ᱾ ᱵᱟᱠᱚ ᱥᱮᱴᱮᱨ ᱞᱮᱱ ᱠᱷᱟᱡ ᱵᱮᱞᱟᱭ ᱟᱹᱭᱩᱵ ᱪᱟᱵᱟᱜ ᱠᱟᱱᱟ᱾ ᱤᱧ ᱯᱷᱳᱱ ᱠᱮᱫᱟᱹᱧ, ᱢᱮᱱᱫᱟ, "ᱢᱟᱹᱭ, ᱚᱠᱟᱨᱮ ᱦᱮᱱᱟᱢᱟ?" ᱩᱱᱤ ᱞᱟᱹᱴᱩᱭᱤᱡ ᱵᱷᱟᱹᱜᱽᱱᱟᱹᱧ ᱠᱩᱲᱤ ᱢᱮᱱ ᱠᱮᱫᱟ, "ᱦᱮᱱᱟᱢᱟ ᱢᱟᱹᱭ, ᱤᱧ ᱫᱚ ᱦᱩᱲᱩ ᱨᱚᱦᱚᱭ ᱤᱧ ᱦᱮᱡ ᱠᱟᱱᱟ᱾" ᱛᱟᱦᱞᱮ ᱟᱢ ᱜᱚᱜᱚ ᱵᱟᱭ ᱦᱤᱡᱩᱜᱚᱜᱼᱟ? ᱢᱮᱱᱫᱟ, "ᱵᱟᱝ, ᱵᱟᱭ ᱦᱤᱡᱩᱜᱚᱜᱼᱟ, ᱱᱚᱜᱼᱚᱭ ᱥᱤᱵᱤᱠᱟ ᱵᱟᱠᱚ ᱧᱟᱢᱮᱫ ᱠᱟᱱᱟ, ᱥᱮᱸᱫᱽᱨᱟᱭᱮᱫᱮ ᱠᱟᱱᱟᱞᱮ, ᱵᱟᱞᱮ ᱧᱟᱢᱮ ᱠᱟᱱᱟ, ᱤᱧ ᱢᱟ ᱦᱩᱲᱩ ᱨᱚᱦᱚᱭ ᱤᱧ ᱦᱮᱡ ᱠᱟᱱ, ᱦᱚᱞᱟ 6ᱴᱟ ᱠᱷᱚᱡ ᱵᱟᱹᱱᱩᱭᱟ, 6ᱴᱟ ᱠᱷᱚᱡ ᱵᱟᱹᱱᱩᱭᱟ, ᱟᱨ ᱪᱮᱫᱟᱜ ᱛᱟᱦᱞᱮ ᱵᱟᱯᱮ ᱞᱟᱹᱭ ᱵᱟᱲᱟᱭ ᱠᱟᱱᱟ?" ᱵᱟᱞᱮ ᱞᱟᱹᱭ ᱫᱟᱲᱮᱭᱟᱜ᱾ ᱪᱟᱸᱫᱳ ᱜᱮᱠᱚ ᱦᱚᱞᱟ ᱥᱚᱢᱚᱭ ᱠᱚ ᱞᱟᱹᱭ ᱞᱮ ᱠᱟᱱᱟ ᱡᱮ ᱱᱚᱝᱠᱟ ᱵᱤᱯᱚᱫ ᱦᱮᱡ ᱮᱱᱟ, ᱜᱚᱡ ᱜᱮᱠᱚ ᱧᱟᱢ ᱠᱟᱫᱮᱭᱟ᱾ ᱚᱠᱟ ᱨᱮᱯᱮ ᱧᱟᱢ ᱠᱮᱫᱮᱭᱟ? ᱚᱱᱟ ᱤᱭᱟᱹ ᱥᱮᱨᱮᱧ ᱪᱷᱟᱴᱠᱟ ᱫᱩᱣᱟᱹᱨ ᱴᱷᱮᱡ᱾ ᱧᱟᱢ ᱠᱟᱫᱮᱭᱟ ᱵᱚᱞᱮ 3ᱴᱟ ᱥᱚᱢᱚᱭ, ᱟᱨ ᱟᱞᱮ ᱫᱚᱞᱮ ᱵᱟᱰᱟᱭ ᱠᱟᱜᱼᱟ ᱪᱟᱸᱫᱳ ᱦᱟᱹᱥᱩᱨ᱾ ᱟᱞᱮ ᱮᱸᱰᱮ ᱠᱷᱚᱡ ᱜᱮ ᱛᱤᱠᱤᱱ ᱞᱮ ᱦᱮᱡ ᱮᱱᱟ, ᱟᱭᱢᱟ ᱦᱚᱲ ᱠᱚ ᱦᱮᱡ ᱠᱟᱱᱟ, ᱯᱩᱞᱤᱥ ᱠᱚ ᱦᱮᱡ ᱠᱟᱱᱟ, ᱟᱨᱢᱤ ᱠᱚ ᱛᱟᱦᱮᱸ ᱠᱟᱱᱟ, ᱛᱟᱨᱯᱚᱨᱮ ᱟᱭᱢᱟ ᱩᱱᱠᱩ ᱢᱚᱱᱛᱨᱤ ᱠᱚ ᱛᱟᱦᱮᱸ ᱠᱟᱱᱟ, ᱯᱨᱟᱭᱵᱷᱮᱴ ᱢᱟᱥᱴᱟᱨ ᱠᱚ ᱛᱟᱦᱮᱸ ᱠᱟᱱ ᱛᱟᱭᱟ, ᱢᱮᱰᱟᱢ ᱠᱚ ᱛᱟᱦᱮᱸ ᱠᱟᱱ ᱛᱟᱭᱟ, ᱥᱠᱩᱞ ᱢᱟᱥᱴᱟᱨ ᱠᱚ ᱛᱟᱦᱮᱸ ᱠᱟᱱ ᱛᱟᱭᱟ᱾ ᱩᱱᱠᱩ ᱠᱚ ᱢᱮᱱ ᱠᱮᱫᱟ, ᱟᱭᱳ ᱵᱟᱵᱟ ᱠᱚ ᱥᱟᱱᱛᱚᱱᱟ ᱠᱚ ᱠᱟᱫᱮᱭᱟ, ᱠᱚ ᱢᱮᱛᱟᱭ ᱠᱟᱱᱟ ᱠᱚ, "ᱟᱞᱚᱢ ᱨᱟᱜᱟ, ᱟᱞᱮ ᱡᱚᱛᱚ ᱟᱞᱮ ᱟᱢ ᱵᱟᱵᱟ ᱥᱟᱯᱳᱨᱴ ᱨᱮᱜᱮ ᱢᱮᱱᱟᱜ ᱞᱮᱭᱟ᱾ ᱟᱞᱮ ᱫᱟᱹᱵᱤ ᱞᱮ ᱠᱷᱚᱡᱚᱜᱚᱜ ᱠᱟᱱᱟ ᱡᱮ ᱯᱩᱞᱤᱥ ᱴᱷᱮᱱ ᱠᱷᱚᱱ ᱞᱮ ᱫᱟᱹᱵᱤ ᱞᱮ ᱠᱷᱚᱡᱚᱜ ᱠᱟᱱᱟ ᱡᱮᱱᱚ ᱱᱩᱠᱩ ᱦᱚᱲ ᱡᱮᱱᱚ ᱥᱟᱹᱥᱛᱤ ᱞᱮ ᱡᱮᱱᱚ ᱵᱚᱱ ᱧᱟᱢ ᱦᱚᱪᱚ ᱠᱚ᱾ ᱛᱟᱦᱞᱮ ᱩᱱᱠᱩ ᱥᱟᱹᱥᱛᱤ ᱵᱚᱱ ᱮᱢᱟ ᱠᱚᱣᱟ, ᱢᱮᱱᱠᱷᱟᱱ ᱡᱚᱛᱚ ᱦᱚᱲ ᱟᱞᱮ ᱞᱮ ᱜᱚᱲᱚ ᱟᱯᱮ ᱠᱟᱱᱟ ᱟᱨ ᱟᱯᱮ ᱟᱞᱮ ᱦᱤᱡᱩᱜ ᱛᱮᱜᱮ ᱞᱮ ᱛᱟᱦᱮᱱᱟ᱾ ᱟᱞᱚᱢ ᱢᱮᱱᱟ ᱡᱮ ᱱᱚᱜᱼᱚᱭ ᱵᱟᱞᱮ ᱦᱤᱡᱩᱜᱚᱜᱼᱟ, ᱦᱤᱡᱩᱜ ᱛᱮᱜᱮ ᱞᱮ ᱛᱟᱦᱮᱱᱟ᱾ ᱛᱤᱱᱟᱹᱜ ᱫᱤᱱ ᱵᱟᱠᱚ, ᱤᱱᱟᱹᱜ ᱫᱤᱱ᱾ ᱟᱨ ᱡᱩᱫᱤ ᱵᱟᱠᱚ ᱥᱟᱵ ᱫᱟᱲᱮᱭᱟᱠᱚ ᱠᱷᱟᱡ ᱯᱩᱞᱤᱥ, ᱛᱟᱦᱞᱮ ᱟᱞᱮ ᱛᱷᱟᱱᱟ ᱞᱮ ᱜᱷᱮᱨᱟᱣᱟ᱾ ᱮᱱᱦᱚᱸ ᱡᱚᱛᱚ ᱦᱚᱲ ᱟᱯᱮ ᱦᱚᱸ ᱜᱚᱲᱚᱜ ᱯᱮ, ᱟᱯᱮ ᱟᱹᱫᱤᱵᱟᱹᱥᱤ ᱡᱚᱛᱚ ᱢᱮᱱᱟᱜ ᱯᱮ, ᱡᱟ ᱢᱮᱱᱟᱜ ᱯᱮ, ᱡᱚᱛᱚ ᱠᱚᱯᱮ ᱜᱚᱲᱚᱜᱼᱟ᱾ ᱟᱞᱮ ᱦᱚᱸᱞᱮ ᱜᱚᱲᱚᱜᱼᱟ, ᱟᱯᱮ ᱦᱚᱸ ᱜᱚᱲᱚᱜ ᱯᱮ᱾" ᱟᱫᱚ ᱱᱩᱭ ᱠᱩᱲᱤ ᱜᱤᱫᱽᱨᱟᱹ ᱡᱟᱦᱟᱸ ᱞᱮᱠᱟ, ᱢᱟᱱᱮ, ᱛᱤᱱ ᱥᱚᱢᱚᱭ ᱱᱚᱝᱠᱟ ᱦᱩᱭᱱᱟ? ᱛᱤᱱ ᱥᱚᱢᱚᱭ ᱠᱷᱚᱱ, ᱢᱟᱱᱮ, ᱵᱟᱭ ᱛᱟᱦᱮᱸ ᱠᱟᱱᱟ ᱚᱲᱟᱜ ᱨᱮ, ᱵᱟᱠᱚ ᱧᱟᱢ ᱠᱟᱫᱮ? ᱪᱟᱸᱫᱳ ᱦᱟᱹᱥᱩᱨ 6ᱴᱟ ᱫᱷᱟᱹᱵᱤᱡ ᱮ ᱛᱟᱦᱮᱸ ᱠᱟᱱᱟ ᱚᱲᱟᱜ ᱨᱮ᱾ ᱛᱟᱨᱯᱚᱨᱮ ᱟᱡ ᱜᱚᱜᱚᱭ ᱢᱮᱱᱫᱟ, ᱵᱟᱞᱮ ᱥᱮᱱ ᱦᱚᱪᱚᱣᱟᱭ ᱠᱟᱱᱟ ᱮᱱᱮᱡᱚᱜ, ᱵᱟᱞᱮ ᱥᱮᱱ ᱦᱚᱪᱚᱣᱟᱭ ᱠᱟᱱ ᱛᱮ, ᱛᱟᱨᱯᱚᱨᱮ ᱜᱤᱫᱽᱨᱟᱹᱭ ᱦᱩᱫᱤᱭ ᱠᱟᱫᱮ ᱛᱟᱦᱮᱱᱟ, ᱵᱚᱞᱮ ᱜᱤᱫᱽᱨᱟᱹᱭ ᱫᱚᱦᱚ ᱦᱚᱴᱚ ᱠᱟᱫᱮᱭᱟ ᱟᱨ ᱛᱤᱱ ᱠᱚᱨᱮ ᱪᱟᱞᱟᱣᱱᱟ ᱵᱟᱠᱚ ᱧᱮᱞ ᱞᱮᱫᱮᱭᱟ, ᱵᱟᱠᱚ ᱧᱮᱞ ᱞᱮᱫᱮᱭᱟ, ᱛᱟᱭᱚᱢ ᱛᱮᱠᱚ ᱥᱮᱸᱫᱽᱨᱟ ᱵᱟᱲᱟᱭᱮᱫᱮ ᱠᱟᱱᱟ, ᱵᱟᱠᱚ ᱧᱟᱢᱮ ᱠᱟᱱᱟ ᱜᱤᱫᱽᱨᱟᱹ᱾ ᱟᱫᱚ ᱱᱚᱝᱠᱟ ᱵᱟᱰᱟᱭ ᱦᱮᱱᱟᱜᱼᱟ, ᱡᱟᱦᱟᱸ ᱞᱮᱠᱟ ᱡᱟᱦᱟᱸᱭ ᱠᱚᱲᱟ ᱥᱚᱸᱜᱮ ᱠᱚ ᱨᱚᱲᱮᱫ ᱛᱟᱦᱮᱱᱟ, ᱦᱮᱸ ᱥᱮ ᱪᱮᱫ? ᱡᱟᱦᱟᱸᱭ ᱠᱚᱲᱟ ᱥᱟᱛᱮ ᱨᱚᱲ ᱢᱟ ᱚᱠᱚᱭ ᱦᱚᱸ ᱵᱟᱠᱚ ᱞᱟᱹᱭ ᱫᱟᱲᱮᱭᱟᱭ ᱠᱟᱱ᱾ ᱡᱮ ᱱᱩᱱ ᱢᱟᱨᱟᱝ ᱴᱚᱞᱟ ᱠᱟᱱᱟ, ᱚᱠᱚᱭ ᱦᱚᱸ ᱛᱚ ᱵᱟᱠᱚ ᱞᱟᱹᱭ ᱫᱟᱲᱮᱭᱟᱜ ᱠᱟᱱᱟ᱾ ᱢᱮᱱ ᱫᱚ ᱢᱤᱫᱴᱮᱱ ᱦᱚᱲ ᱫᱚᱭ ᱞᱟᱹᱭ ᱫᱟᱲᱮᱭᱟᱜ ᱜᱮᱭᱟ, ᱱᱩᱠᱩ ᱜᱤᱫᱽᱨᱟᱹ ᱫᱚ ᱱᱚᱝᱠᱟ ᱥᱮ ᱦᱟᱱᱠᱟ᱾ ᱚᱠᱚᱭ ᱦᱚᱸ ᱵᱟᱠᱚ ᱞᱟᱹᱭ ᱫᱟᱲᱮᱭᱟᱭ ᱠᱟᱱ᱾ ᱡᱟᱦᱟᱸᱭ ᱱᱚᱰᱮᱱ ᱠᱚ ᱠᱩᱲᱤ ᱜᱤᱫᱽᱨᱟᱹ, ᱱᱩᱠᱩ ᱟᱡ ᱨᱮᱱ ᱜᱟᱛᱮ ᱠᱩᱲᱤ ᱡᱟᱦᱟᱸᱭ ᱦᱮᱱᱟᱜ ᱠᱚᱣᱟ, ᱱᱩᱠᱩ ᱠᱚ ᱚᱠᱚᱭ ᱠᱚ ᱥᱚᱸᱜᱮ ᱜᱟᱛᱮᱜ ᱠᱟᱱ ᱛᱟᱦᱮᱱᱟ? ᱱᱩᱠᱩ ᱠᱚ ᱚᱠᱚᱭ ᱠᱚ ᱥᱟᱛᱮ ᱜᱟᱛᱮᱜ ᱠᱟᱱ ᱛᱟᱦᱮᱱᱟ? ᱜᱟᱛᱮ ᱫᱚ ᱩᱱᱠᱩ ᱟᱠᱚ ᱥᱠᱩᱞ ᱠᱩᱲᱤ ᱜᱤᱫᱽᱨᱟᱹ ᱜᱮᱠᱚ ᱜᱟᱛᱮᱜᱼᱟ᱾ ᱛᱚ ᱚᱲᱟᱜ ᱠᱷᱚᱱ ᱟᱨ ᱚᱠᱚᱭ ᱥᱟᱛᱮ ᱦᱚᱸ ᱵᱟᱹᱠᱤᱱ ᱜᱟᱛᱮ ᱦᱚᱪᱚ ᱠᱚᱣᱟ ᱚᱱᱠᱟ᱾ ᱟᱫᱚ ᱩᱱᱠᱩ ᱵᱟᱠᱚ ᱞᱟᱹᱭ ᱫᱟᱲᱮᱭᱟᱜ ᱠᱟᱱᱟ ᱡᱮ ᱟᱨ ᱩᱱᱠᱩ ᱡᱮ ᱚᱠᱚᱭ ᱠᱚ ᱮᱱᱮᱡᱚᱜ ᱠᱚ ᱛᱟᱦᱮᱸ ᱠᱟᱱᱟ, ᱮᱱᱮᱡᱚᱜ ᱛᱟᱦᱮᱸ, ᱩᱱᱠᱩ ᱠᱚ ᱠᱩᱞᱤᱭᱮᱫ ᱠᱚᱣᱟ, ᱩᱱᱠᱩ ᱠᱚ ᱢᱮᱱᱫᱟ, "ᱟᱞᱮ ᱫᱚ ᱵᱟᱞᱮ ᱵᱟᱲᱟᱭᱟ, ᱵᱟᱞᱮ ᱧᱮᱞ ᱟᱠᱟᱫᱮᱭᱟ᱾" ᱯᱨᱚᱛᱷᱚᱢ ᱫᱚᱠᱚ ᱢᱮᱱᱫᱟ ᱮᱱᱮᱡᱚᱜ ᱠᱟᱱ ᱛᱟᱦᱮᱱᱟ, ᱛᱟᱭᱚᱢ ᱫᱚᱠᱚ ᱢᱮᱱᱫᱟ ᱮᱱᱮᱡᱚᱜ ᱴᱷᱮᱡ ᱜᱮ ᱵᱟᱹᱱᱩᱭᱟ᱾ ᱢᱟᱱᱮ ᱵᱟᱨ ᱨᱚᱠᱚᱢ ᱵᱟᱨ ᱨᱚᱠᱚᱢ ᱠᱟᱛᱷᱟ ᱠᱟᱱᱟ᱾ ᱢᱟᱱᱮ ᱱᱚᱰᱮ ᱠᱷᱚᱡ ᱠᱚ ᱮᱱᱮᱡ ᱪᱟᱞᱟᱣ ᱮᱱᱟ ᱚᱱᱟ ᱫᱚᱠᱟᱱ ᱨᱮᱜᱮ, ᱚᱸᱰᱮ ᱵᱨᱮᱰ ᱮ ᱠᱤᱨᱤᱧ ᱠᱮᱫᱟ, ᱟᱨ ᱵᱨᱮᱰ ᱠᱤᱨᱤᱧ ᱠᱟᱛᱮ ᱛᱟᱭᱚᱢ ᱛᱮ ᱚᱸᱰᱮ ᱠᱷᱚᱱᱟᱜ ᱜᱮᱠᱚ ᱪᱷᱤᱱᱜᱟᱹᱣ ᱠᱟᱫᱮᱭᱟ᱾ ᱚᱱᱟ ᱫᱚ ᱠᱟᱹᱴᱤᱡ ᱦᱟᱱᱛᱮ ᱱᱟᱛᱮ ᱡᱚᱢ ᱦᱚᱪᱚ ᱟᱨ ᱱᱤᱛᱚᱜ ᱫᱚ ᱵᱚᱛᱚᱨ ᱛᱮ ᱵᱟᱠᱚ ᱞᱟᱹᱭᱫᱟ᱾ ᱜᱤᱫᱽᱨᱟᱹ ᱫᱚᱠᱚ ᱞᱟᱹᱭᱫᱟ ᱵᱨᱮᱰ ᱮ ᱠᱤᱨᱤᱧ ᱠᱮᱜᱼᱟ, ᱟᱨ ᱛᱟᱨᱯᱚᱨᱮ ᱫᱚ ᱵᱷᱟᱴᱟ ᱥᱮᱫ ᱜᱮᱠᱚ ᱤᱫᱤᱭᱮᱫᱟ᱾ ᱜᱤᱫᱽᱨᱟᱹ ᱠᱟᱛᱷᱟ ᱠᱚ ᱪᱩᱠᱩᱭᱫᱟ ᱠᱟᱛᱷᱟ᱾ ᱱᱤᱱ ᱪᱤᱴᱤᱡ ᱪᱤᱴᱤᱡ ᱜᱤᱫᱽᱨᱟᱹ ᱠᱟᱛᱷᱟ ᱵᱟᱠᱚ ᱪᱩᱠᱩᱭᱟ, ᱪᱩᱠᱩᱭᱟᱠᱚ ᱵᱟᱠᱚ ᱪᱩᱠᱩᱭᱟ ᱜᱤᱫᱽᱨᱟᱹ᱾ ᱟᱫᱚ ᱪᱮᱫ ᱱᱤᱛᱚᱜ ᱢᱟᱱᱮ ᱟᱯᱮ ᱡᱟᱦᱟᱸ ᱞᱮᱠᱟ ᱱᱚᱰᱮ ᱱᱩᱠᱩ ᱡᱟᱦᱟᱸᱭ ᱥᱮ ᱚᱱᱟ ᱜᱚᱱᱰᱳᱜᱳᱞ ᱛᱟᱦᱮᱸ ᱠᱟᱱᱟ ᱡᱮ ᱡᱷᱚᱜᱽᱲᱟ ᱮᱢᱟᱱ ᱥᱮ ᱚᱱᱠᱟ ᱱᱚᱰᱮ ᱡᱮ ᱡᱷᱚᱜᱽᱲᱟ ᱞᱮᱱᱟ, ᱤᱧ ᱫᱟᱫᱟ ᱥᱚᱸᱜᱮ ᱡᱷᱟᱢᱮᱞᱟ ᱛᱟᱦᱮᱸ ᱞᱮᱱᱟ, ᱢᱟᱱᱮ ᱞᱟᱦᱟ ᱧᱚᱜ ᱨᱮ ᱤᱧ ᱫᱟᱫᱟ ᱯᱚᱭᱥᱟᱭ ᱧᱟᱢ ᱠᱮᱭᱟ, ᱯᱚᱭᱥᱟ ᱵᱟᱠᱚ ᱮᱢᱟᱣᱟᱭ ᱠᱟᱱᱛᱮ ᱤᱧ ᱫᱟᱫᱟ ᱢᱟᱱᱮ ᱫᱟᱞ ᱞᱮᱫᱮᱭᱟ ᱠᱚ, ᱫᱟᱞ ᱠᱮᱫᱮᱭᱟ ᱠᱚ, ᱛᱟᱭᱚᱢ ᱛᱮ ᱛᱷᱟᱱᱟ ᱠᱮᱥ ᱠᱮᱫᱟ ᱠᱚ, ᱜᱟᱞᱢᱟᱨᱟᱣ ᱠᱮᱫᱟ ᱠᱚ, ᱛᱟᱨᱯᱚᱨᱮ ᱫᱟᱞ ᱞᱮᱫᱮᱭᱟ ᱠᱚ ᱟᱹᱰᱤ ᱠᱟᱡᱟᱠ ᱤᱧ ᱫᱟᱫᱟ, ᱢᱟᱱᱮ ᱫᱟᱞ ᱥᱤᱠᱲᱟᱹ ᱥᱤᱠᱲᱟᱹ ᱞᱮᱫᱮᱭᱟ ᱠᱚ, ᱚᱱᱟ ᱟᱠᱨᱳᱥ ᱢᱤᱫᱴᱟᱝ ᱢᱮᱱᱟᱜᱼᱟ᱾ ᱟᱨ ᱛᱤᱱᱟᱹᱜ ᱫᱤᱱ ᱞᱟᱦᱟ ᱱᱚᱣᱟ ᱜᱷᱚᱴᱚᱱᱟ ᱫᱚ ᱦᱩᱭᱱᱟ? ᱦᱩᱭᱱᱟ ᱢᱟᱱᱮ ᱵᱚᱪᱷᱚᱨ ᱠᱟᱪᱷᱟ ᱠᱟᱪᱷᱤ ᱫᱚ᱾ ᱤᱱᱟᱹ ᱵᱟᱫᱮ ᱟᱨᱦᱚᱸ ᱚᱱᱠᱟ? ᱤᱱᱟᱹ ᱵᱟᱫᱮ ᱟᱨ ᱡᱟᱦᱟᱸ ᱥᱚᱸᱜᱮ ᱡᱷᱟᱢᱮᱞᱟ ᱵᱟᱝ ᱦᱩᱭ ᱟᱠᱟᱱᱟ᱾ ᱛᱟᱦᱞᱮ ᱱᱚᱰᱮ ᱠᱚ ᱤᱱᱟᱹ ᱵᱟᱫᱮ ᱫᱚ ᱱᱚᱜᱼᱚᱭ ᱡᱷᱟᱢᱮᱞᱟ ᱢᱤᱫᱴᱟᱝ ᱫᱮᱠᱷᱟᱣ ᱮᱱᱟ᱾ ᱚᱱᱟᱜᱮ ᱟᱹᱞᱤᱧ ᱞᱤᱧ ᱢᱮᱱᱫᱟ, ᱯᱟᱪᱮ ᱚᱱᱟ ᱟᱠᱨᱳᱥ ᱛᱮ ᱡᱟᱦᱟᱸᱭ ᱦᱚᱲ ᱥᱟᱵ ᱠᱟᱛᱮ ᱠᱚ ᱠᱩᱲᱤ ᱜᱤᱫᱽᱨᱟᱹ ᱠᱚ ᱱᱚᱝᱠᱟ ᱟᱠᱟᱫᱮ ᱯᱟᱥᱮ᱾ ᱟᱫᱚ ᱪᱮᱫ ᱫᱟᱹᱵᱤ ᱯᱮ ᱠᱷᱚᱡᱚᱜ ᱠᱟᱱᱟ? ᱱᱤᱛᱚᱜ ᱱᱩᱭ ᱢᱟᱹᱭ ᱜᱤᱫᱽᱨᱟᱹ ᱢᱟ ᱱᱚᱝᱠᱟ ᱢᱟ ᱦᱩᱭᱮᱱ ᱜᱮᱭᱟ, ᱢᱮᱱᱠᱷᱟᱱ ᱱᱤᱛᱚᱜ ᱪᱮᱫ ᱯᱮ ᱢᱮᱱᱫᱟ? ᱟᱞᱮ ᱫᱟᱹᱵᱤ ᱞᱮ ᱠᱷᱚᱡᱚᱜ ᱠᱟᱱᱟ ᱱᱤᱭᱟᱹ ᱜᱮ, ᱟᱞᱮ ᱫᱚ ᱱᱤᱛᱚᱜ ᱯᱷᱟᱹᱥᱤ ᱞᱮ ᱠᱷᱚᱡᱚᱜ ᱠᱟᱱᱟ᱾ ᱧᱟᱢ ᱞᱮᱠᱷᱟᱡ ᱱᱤᱛᱚᱜ ᱯᱷᱟᱹᱥᱤ ᱞᱮ ᱠᱷᱚᱡᱚᱜ ᱠᱟᱱᱟ᱾ ᱟᱞᱮ ᱡᱮᱱᱚ ᱩᱱᱠᱩ ᱛᱷᱟᱱᱟ ᱠᱷᱚᱡ ᱡᱮᱱᱚ ᱵᱟᱠᱚ ᱪᱷᱟᱰᱟᱣ ᱫᱟᱲᱮᱭᱟᱜ, ᱤᱱᱟᱹᱜᱮ ᱟᱞᱮ ᱫᱚ ᱟᱯᱮ ᱴᱷᱮᱱ ᱤᱱᱟᱹᱜᱮ ᱫᱟᱹᱵᱤ ᱞᱮ ᱠᱷᱚᱡᱚᱜ ᱠᱟᱱᱟ᱾